ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱛᱮᱦᱮᱧ ᱡᱟᱢᱟᱞᱯᱩᱨ ᱢᱟᱨᱟᱝ ᱵᱩᱨᱩ ᱜᱷᱟᱴ ᱨᱮ ᱟᱹᱰᱤ ᱫᱟᱢᱟᱱ ᱜᱟᱞᱚᱪ ᱠᱚ ᱜᱟᱞᱚᱪ ᱠᱮᱫᱟ ᱡᱟᱝ ᱵᱟᱦᱟ ᱵᱳᱦᱮᱞ ᱜᱷᱟᱴ ᱨᱮ᱾ ᱚᱱᱟ ᱜᱮᱵᱚᱱ ᱟᱸᱡᱚᱢ ᱜᱚᱫ ᱞᱮᱛᱟ ᱠᱚᱜᱮ᱾ ᱦᱚᱲ ᱟᱵᱚ ᱵᱚᱱ ᱦᱮᱡ ᱟᱠᱟᱱᱟ, ᱥᱟᱢᱟᱱᱱᱚ 10 ᱴᱟᱠᱟ ᱛᱮ ᱮᱢ ᱦᱚᱴᱚ ᱠᱟᱜ ᱛᱟᱵᱚᱱ ᱯᱮ᱾ 10 ᱴᱟᱠᱟ, 10 ᱴᱟᱠᱟ ᱫᱚ ᱢᱤᱫ ᱛᱟᱨᱟ ᱵᱤᱲᱤ ᱦᱚᱸ ᱵᱟᱝ ᱦᱩᱭᱩᱜ ᱠᱟᱱᱟ᱾ ᱟᱨ ᱚᱱᱟᱛᱤᱧ ᱞᱟᱹᱭᱟ, 10 ᱴᱟᱠᱟ ᱠᱟᱛᱮ ᱱᱚᱣᱟ ᱡᱚᱡᱚᱢ ᱫᱷᱟᱨᱮ ᱨᱮ ᱟᱵᱚᱨᱮᱱ ᱟᱹᱰᱤ ᱠᱮᱴᱮᱡ ᱜᱤᱫᱽᱨᱟᱹ, ᱚᱨᱛᱷᱟᱛ ᱥᱩᱥᱟᱹᱨᱤᱭᱟᱹ ᱠᱚᱲᱟ ᱥᱩᱠᱞᱟᱞ ᱵᱟᱹᱵᱩ ᱫᱩᱲᱩᱵ ᱢᱮᱱᱟᱭᱟ᱾ ᱚᱸᱰᱮ ᱢᱤᱫᱴᱮᱱ ᱜᱟᱢᱪᱷᱟ ᱠᱚ ᱟᱴᱮᱫ ᱟᱠᱟᱫᱟ, ᱚᱸᱰᱮ ᱡᱟᱴᱩᱠᱩ ᱜᱚᱲᱚ, ᱚᱠᱚᱭᱟᱜ ᱪᱟᱯ ᱫᱚ ᱵᱟᱹᱱᱩᱜᱼᱟ, ᱱᱚᱣᱟ ᱴᱩᱠᱩᱱ ᱜᱚᱲᱚ ᱵᱚᱱ ᱮᱢ ᱦᱚᱴᱚ ᱠᱟᱜ ᱢᱟ᱾ ᱟᱨ ᱵᱟᱝᱠᱷᱟᱱ ᱢᱟᱨᱟᱝ ᱵᱩᱨᱩ ᱛᱷᱟᱱ ᱨᱮᱵᱚᱱ ᱮᱢ ᱦᱚᱴᱚ ᱠᱟᱜᱼᱟ᱾ ᱛᱚᱵᱮ ᱱᱚᱰᱮ ᱵᱚᱱ ᱮᱢ ᱦᱚᱴᱚ ᱠᱟᱜ ᱠᱷᱟᱱ ᱤᱧ ᱫᱩᱧ ᱢᱚᱱᱮᱭᱟ ᱱᱚᱣᱟ ᱡᱷᱚᱛᱚ ᱜᱮ ᱦᱟᱸᱰᱮ ᱜᱮ ᱪᱟᱞᱟᱜᱼᱟ᱾ ᱟᱫᱚ ᱟᱵᱚᱣᱟᱜ ᱡᱟᱦᱟᱸ ᱢᱟᱨᱟᱝ ᱵᱩᱨᱩ ᱛᱷᱟᱱ ᱢᱮᱱᱟᱜᱼᱟ, ᱠᱟᱞᱚᱢ ᱫᱚ ᱱᱚᱰᱮ ᱟᱨᱦᱚᱸ 2 ᱞᱚᱠᱠᱷᱚ ᱦᱚᱲ ᱵᱚᱱ ᱡᱟᱣᱨᱟ ᱠᱚᱣᱟ᱾ ᱩᱱ ᱡᱚᱠᱷᱚᱡ ᱫᱚ ᱟᱵᱚ ᱵᱟᱸᱠᱩᱲᱟ ᱠᱷᱚᱱ ᱵᱚᱱ ᱱᱮᱣᱛᱟ ᱟᱹᱜᱩ ᱠᱚᱣᱟ, ᱢᱮᱫᱽᱱᱟᱯᱩᱨ ᱠᱷᱚᱱ, ᱯᱩᱨᱵᱚ ᱢᱮᱫᱽᱱᱟᱯᱩᱨ ᱵᱟᱝ ᱦᱟᱹᱴᱤᱧ, ᱢᱮᱫᱽᱱᱟᱯᱩᱨ ᱠᱷᱚᱱ ᱵᱚᱱ ᱱᱮᱣᱛᱟ ᱠᱚᱣᱟ, ᱱᱚᱫᱤᱭᱟ ᱠᱷᱚᱱ, 24 ᱯᱚᱨᱜᱚᱱᱟ ᱠᱷᱚᱱ, ᱠᱳᱞᱠᱟᱛᱟ ᱠᱷᱚᱱ, ᱥᱟᱶᱛᱮ ᱡᱷᱟᱲᱠᱷᱚᱸᱰ ᱠᱷᱚᱱ, ᱩᱲᱤᱥᱥᱟ ᱠᱷᱚᱱ ᱦᱚᱸ ᱦᱚᱲ ᱠᱚ ᱦᱤᱡᱩᱜᱼᱟ᱾ ᱟᱫᱚ ᱟᱵᱚᱣᱟᱜ ᱱᱚᱜᱼᱚᱭ ᱡᱮ ᱥᱟᱹᱨᱤ ᱫᱷᱚᱨᱚᱢ, ᱟᱵᱚ ᱟᱹᱫᱤᱵᱟᱹᱥᱤ ᱠᱚᱣᱟᱜ ᱫᱷᱚᱨᱚᱢ ᱠᱳᱰ ᱵᱟᱧᱪᱟᱣ ᱞᱟᱹᱜᱤᱫ ᱜᱮ ᱛᱮᱦᱮᱧ ᱱᱩᱱᱟᱹᱜ ᱦᱚᱲ ᱵᱚᱱ ᱡᱟᱣᱨᱟ ᱟᱠᱟᱱᱟ᱾ ᱛᱮᱦᱮᱧ ᱢᱟᱹᱡᱷᱤ ᱢᱚᱝᱜᱚᱞ ᱥᱚᱨᱮᱱ ᱟᱵᱚᱨᱮᱱ ᱢᱟᱨᱟᱝ ᱵᱩᱨᱩ ᱜᱷᱟᱴ ᱨᱮ ᱡᱟᱦᱟᱸ ᱢᱤᱫᱴᱮᱱ ᱯᱨᱚᱛᱤᱥᱴᱷᱟ ᱦᱚᱴᱚ ᱟᱠᱟᱫ ᱵᱚᱱᱟᱭ, ᱱᱚᱣᱟ ᱛᱮ ᱤᱧ ᱞᱟᱹᱭᱟ, ᱥᱟᱱᱟᱢ ᱠᱚ ᱞᱟᱦᱟᱨᱮ ᱡᱟᱦᱟᱸᱭ ᱵᱚᱱ ᱫᱩᱲᱩᱵ ᱟᱠᱟᱱᱟ, ᱦᱟᱹᱱᱠᱩ ᱫᱚᱠᱚ ᱢᱟᱛᱟᱣ ᱟᱠᱟᱱᱟ᱾ ᱢᱤᱫ ᱫᱷᱟᱣ ᱛᱷᱟᱭᱚᱭ ᱛᱟᱵᱚᱱ ᱯᱮ, ᱥᱟᱱᱟᱢ ᱠᱚ ᱢᱤᱫ ᱫᱷᱟᱣ, ᱥᱟᱱᱟᱢ ᱠᱚᱜᱮ ᱢᱚᱝᱜᱚᱞ ᱵᱟᱹᱵᱩ ᱞᱟᱹᱜᱤᱫ ᱟᱵᱚ ᱵᱚᱱ ᱟᱹᱰᱤ ᱢᱟᱹᱱ ᱥᱟᱞᱟᱜ ᱵᱚᱱ ᱥᱟᱨᱦᱟᱣ ᱮᱭᱟ᱾ ᱪᱮᱫᱟᱜ ᱵᱟᱝᱢᱟ ᱛᱮᱦᱮᱧ ᱢᱟᱹᱡᱷᱤ ᱢᱚᱝᱜᱚᱞ ᱥᱚᱨᱮᱱᱮ ᱟᱵᱚ ᱱᱚᱰᱮᱭ ᱦᱚᱦᱚ ᱟᱹᱜᱩ ᱞᱮᱫ ᱵᱚᱱᱟᱭ, ᱟᱵᱚ ᱫᱮᱞᱟ ᱟᱹᱜᱩ ᱟᱠᱟᱫ ᱵᱚᱱᱟᱭ, ᱵᱟᱝᱠᱷᱟᱱ ᱫᱚ ᱦᱟᱱᱮ ᱯᱩᱨᱵᱚ ᱵᱚᱨᱫᱷᱚᱢᱟᱱ ᱡᱮᱞᱟ ᱨᱮᱱᱟᱜ ᱥᱚᱫᱚᱨ ᱜᱷᱟᱴ ᱨᱮᱵᱚᱱ ᱪᱟᱞᱟᱜ ᱠᱟᱱᱟ, ᱪᱟᱞᱟᱜ ᱛᱟᱦᱮᱸᱫ ᱵᱚᱱ ᱛᱚ, ᱥᱚᱫᱚᱨ ᱜᱷᱟᱴ ᱨᱮ ᱦᱟᱹᱱᱤ ᱴᱩᱥᱩ ᱠᱚᱠᱚ ᱮᱱᱮᱡ ᱠᱚᱣᱟ, ᱜᱷᱩᱲᱤ ᱠᱚᱠᱚ ᱩᱰᱟᱹᱣᱮᱫ ᱠᱚ ᱛᱟᱦᱮᱸᱫ᱾ ᱚᱱᱟ ᱡᱟᱭᱜᱟ ᱠᱷᱚᱱ ᱱᱚᱰᱮᱭ ᱟᱹᱜᱩ ᱟᱠᱟᱫ ᱵᱚᱱᱟ, ᱱᱚᱣᱟ ᱫᱚ ᱟᱵᱚᱣᱟᱜ ᱠᱟᱱᱟ᱾ ᱟᱵᱚᱣᱟᱜ ᱱᱚᱰᱮ 70 ᱥᱚᱛᱚᱠ ᱡᱟᱭᱜᱟ ᱢᱮᱱᱟᱜ ᱛᱟᱵᱚᱱᱟ, ᱥᱟᱶᱛᱮ ᱟᱵᱟᱨ 30 ᱥᱚᱛᱚᱠ, 100 ᱥᱚᱛᱚᱠ ᱡᱟᱭᱜᱟ᱾ ᱟᱫᱚ ᱱᱚᱣᱟ ᱡᱟᱭᱜᱟ ᱫᱚ ᱟᱵᱚᱣᱟᱜ ᱠᱟᱱᱟ᱾ ᱟᱵᱚᱨᱮᱱ ᱦᱟᱯᱲᱟᱢ ᱠᱚ ᱡᱟᱦᱟᱸᱭ ᱠᱚᱵᱚᱱ ᱜᱚᱡ ᱵᱚᱸᱜᱟ ᱛᱟᱞᱟ, ᱟᱵᱚ ᱫᱚ ᱱᱟᱹᱭ ᱛᱩᱯᱩᱱ ᱨᱮᱫᱚ ᱦᱤᱡᱩᱜ ᱦᱩᱭᱩᱜ ᱛᱟᱵᱚᱱᱟ᱾ ᱟᱨ ᱱᱚᱣᱟ ᱵᱟᱧᱪᱟᱣ ᱢᱚᱦᱚᱛ ᱞᱟᱹᱜᱤᱫ ᱜᱮ ᱢᱚᱝᱜᱚᱞ ᱵᱟᱹᱵᱩ ᱞᱟᱹᱜᱤᱫ ᱟᱹᱰᱤ ᱥᱟᱨᱦᱟᱣ ᱤᱧ ᱮᱢ ᱪᱟᱞᱟᱭ ᱠᱟᱱᱟ᱾ ᱟᱫᱚ ᱡᱟᱦᱟᱸᱭ ᱠᱚ ᱟᱨ ᱢᱤᱫ ᱫᱷᱟᱣ ᱤᱧ ᱱᱮᱦᱚᱨ ᱟᱵᱚᱱ ᱠᱟᱱᱟ, ᱯᱚᱠᱚᱴ ᱠᱚ ᱟᱞᱚᱵᱚᱱ ᱛᱩᱱᱩᱢᱟ, ᱠᱟᱹᱴᱤᱡ ᱟᱵᱚ ᱫᱟᱱ ᱥᱮᱬᱟᱭᱟᱵᱚᱱ᱾ ᱟᱵᱚ ᱫᱚ ᱵᱷᱤᱠᱠᱟᱨᱤ ᱫᱚ ᱵᱟᱝ ᱠᱟᱱᱟ ᱵᱚᱱ, ᱟᱵᱚ ᱫᱚ ᱮᱢᱟ ᱠᱚᱜᱮᱭᱟᱵᱚᱱ᱾ ᱚᱱᱟᱛᱮ ᱠᱟᱹᱴᱤᱡ ᱵᱚᱱ ᱜᱚᱲᱚ ᱵᱚᱱ ᱮᱢ ᱦᱚᱴᱚ ᱠᱟᱜᱼᱟ᱾ ᱢᱟ ᱮᱱᱠᱷᱟᱱ ᱦᱤᱡᱩᱜ ᱛᱟᱵᱚᱱ ᱯᱮ, ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱸᱭᱮᱱᱟ᱾ ᱟᱨ ᱡᱟᱦᱟᱸᱭ ᱠᱚᱯᱮ ᱟᱯᱟᱫᱚᱜ ᱠᱟᱱᱟ, ᱟᱨ ᱱᱤᱛᱚᱜ ᱨᱮᱫᱚ ᱵᱟᱞᱮ ᱯᱟᱸᱡᱟ ᱟᱯᱮᱭᱟ᱾ ᱟᱨ ᱛᱟᱞᱟ ᱜᱷᱚᱱᱴᱟ ᱯᱚᱨ ᱟᱯᱮ ᱱᱚᱰᱮ ᱯᱮ ᱦᱤᱡᱩᱜᱼᱟ, ᱟᱯᱮ ᱨᱮᱱ ᱦᱚᱲ ᱠᱚ ᱡᱟᱦᱟᱸᱭ ᱠᱚ ᱵᱟᱝᱯᱮ ᱧᱟᱢᱮᱫ ᱠᱚᱣᱟ, ᱩᱱᱠᱩ ᱦᱚᱸᱞᱮ ᱯᱟᱸᱡᱟ ᱧᱟᱢ ᱟᱯᱮᱭᱟ᱾ ᱟᱨ ᱟᱹᱭᱩᱵ ᱴᱷᱤᱠ 4ᱴᱮ, 4:30 ᱵᱷᱤᱛᱨᱤ ᱠᱷᱚᱱ ᱜᱮ ᱱᱚᱰᱮ ᱠᱷᱚᱱ ᱫᱚ ᱟᱵᱚ ᱵᱚᱱ ᱥᱮᱱᱚᱜᱼᱟ᱾ ᱪᱮᱫᱟᱜ ᱵᱟᱝᱢᱟ ᱟᱵᱚᱣᱟᱜ ᱢᱟᱹᱱ ᱢᱚᱦᱚᱛ, ᱢᱟᱹᱱ ᱥᱚᱱᱢᱟᱱ ᱵᱚᱱ ᱵᱟᱧᱪᱟᱣ ᱫᱚᱦᱚᱭᱟ᱾ ᱛᱚᱯᱚᱱ ᱠᱟᱱᱟ, ᱛᱚᱯᱚ ᱠᱟᱛᱮ ᱢᱟᱹᱡᱷᱤ, ᱛᱚᱯᱚ ᱠᱟᱛᱮ ᱟᱵᱚᱨᱮᱱ ᱡᱟᱦᱟᱸᱭ ᱢᱟᱨᱟᱝ ᱵᱩᱨᱩ ᱢᱮᱱᱟᱭᱟ, ᱱᱩᱭ ᱴᱷᱮᱱ ᱟᱥᱤᱥ ᱛᱷᱩᱢ ᱫᱟᱲᱮ ᱵᱚᱱ ᱦᱟᱛᱟᱣ ᱢᱟ᱾ ᱠᱟᱨᱚᱱ ᱟᱵᱚ ᱟᱹᱰᱤ ᱩᱛᱟᱹᱨ ᱠᱟᱹᱢᱤ ᱵᱟᱹᱠᱤ ᱢᱮᱱᱟᱜᱼᱟ᱾ ᱟᱹᱰᱤ ᱜᱟᱱ ᱦᱚᱲ ᱱᱚᱰᱮ ᱜᱟᱞᱚᱪ ᱠᱚ ᱮᱢ ᱠᱟᱫᱟ, ᱫᱟᱢᱟᱱ ᱫᱟᱢᱟᱱ ᱠᱟᱛᱷᱟ᱾ ᱱᱚᱰᱮ ᱠᱚ ᱢᱮᱱ ᱠᱟᱫᱟ ᱚᱞᱚᱜ ᱯᱟᱲᱦᱟᱜ ᱴᱷᱟᱹᱣᱠᱟᱹ ᱞᱟᱜᱟᱜᱼᱟ᱾ ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱤ, ᱤᱧᱟᱹᱝ ᱢᱮᱱ ᱫᱚ ᱱᱤᱛ ᱫᱚ ᱚᱞᱚᱜ ᱯᱟᱲᱦᱟᱜ ᱟᱹᱰᱤ ᱥᱟᱸᱜᱮ ᱫᱷᱟᱨᱟ ᱦᱚᱲ ᱠᱚ ᱴᱷᱟᱹᱣᱠᱟᱹ ᱠᱟᱫᱟ᱾ ᱮᱠᱟᱞ ᱡᱮ ᱚᱞᱚᱜ ᱯᱟᱲᱦᱟᱜ ᱵᱟᱵᱚᱱ ᱴᱷᱟᱹᱣᱠᱟᱹ ᱠᱟᱫᱟ ᱛᱟ ᱫᱚ ᱵᱟᱝ, ᱢᱮᱱᱠᱷᱟᱱ ᱩᱨᱟ ᱩᱨᱟ ᱱᱤᱛᱚᱜ ᱢᱮᱴᱨᱤᱠ ᱯᱟᱥ ᱠᱩᱲᱤ ᱠᱚᱲᱟ ᱵᱚᱱ ᱧᱟᱢ ᱠᱚᱣᱟ ᱵᱚᱱ ᱩᱨᱟ ᱩᱨᱟ᱾ ᱱᱤᱛᱚᱝ ᱚᱞᱚᱜ ᱯᱟᱲᱦᱟᱜ ᱫᱚ ᱵᱟᱵᱚᱱ ᱛᱟᱭᱱᱚᱢ ᱠᱟᱱᱟ, ᱢᱮᱱᱠᱷᱟᱱ ᱥᱚᱢᱟᱡᱽ ᱛᱮ, ᱡᱟᱹᱛ ᱛᱮ, ᱫᱷᱚᱨᱚᱢ ᱛᱮ, ᱯᱟᱹᱨᱥᱤ ᱛᱮ, ᱦᱟᱥᱟ ᱵᱷᱟᱥᱟ ᱛᱮᱵᱚᱱ ᱛᱟᱭᱱᱚᱢ ᱠᱟᱱᱟ᱾ ᱚᱞᱚᱜ ᱯᱟᱲᱦᱟᱜ ᱫᱚ ᱵᱟᱵᱚᱱ ᱛᱟᱭᱱᱚᱢ ᱠᱟᱱᱟ᱾ ᱡᱩᱫᱤ ᱵᱚᱱ ᱞᱟᱹᱭᱟ ᱚᱞᱚᱜ ᱯᱟᱲᱦᱟᱜ ᱫᱚᱵᱚᱱ ᱛᱟᱭᱱᱚᱢ ᱠᱟᱱᱟ, ᱛᱟᱦᱚᱞᱮ ᱱᱤᱭᱟᱹ ᱫᱚ ᱤᱧ ᱫᱩᱧ ᱞᱟᱹᱭᱟ ᱵᱷᱩᱞ ᱦᱩᱭᱩᱜ ᱠᱟᱱᱟ᱾ ᱪᱮᱫᱟᱜ? ᱩᱨᱟ ᱩᱨᱟ ᱱᱤᱛᱚᱜ ᱟᱵᱚ ᱟᱛᱳ ᱴᱚᱞᱟ ᱨᱮ ᱢᱮᱴᱨᱤᱠ ᱯᱟᱥ ᱠᱩᱲᱤ ᱠᱚᱲᱟ ᱢᱮᱱᱟᱜ ᱠᱚᱣᱟ᱾ ᱞᱟᱦᱟᱨᱮ ᱪᱮᱫᱠᱟ ᱚᱞᱚᱜ ᱯᱟᱲᱦᱟᱣ ᱠᱚ ᱴᱷᱟᱹᱣᱠᱟᱹ ᱞᱮᱫᱟ, ᱱᱩᱠᱩ ᱦᱚᱲ ᱚᱞᱚᱜ ᱯᱟᱲᱦᱟᱣ ᱴᱷᱟᱹᱣᱠᱟᱹ ᱠᱟᱛᱮ ᱱᱤᱭᱟᱹ ᱡᱟᱹᱛᱤ, ᱱᱤᱭᱟᱹ ᱥᱚᱢᱟᱡᱽ, ᱱᱤᱭᱟᱹ ᱫᱷᱚᱨᱚᱢ, ᱱᱤᱭᱟᱹ ᱯᱟᱹᱨᱥᱤ ᱵᱟᱠᱚ ᱡᱚᱛᱚᱱ ᱡᱚᱜᱟᱣᱮᱫ ᱛᱟᱵᱚᱱᱟ ᱠᱚ᱾ ᱱᱤᱭᱟᱹ ᱪᱮᱛᱟᱱ ᱨᱮ ᱫᱟᱭᱟ ᱫᱩᱞᱟᱹᱲ ᱟᱫᱚᱜ ᱠᱟᱱᱟ᱾ ᱟᱵᱚ 1 ᱢᱟᱜᱽ ᱦᱤᱞᱳᱜ ᱟᱵᱚ ᱫᱚᱢᱮᱞ ᱫᱚᱢᱮᱞ ᱵᱚᱱ ᱦᱤᱡᱩᱜ ᱠᱟᱱᱟ, ᱧᱟᱯᱟᱢ ᱠᱟᱱᱟ ᱵᱚᱱ, ᱨᱚᱯᱚᱲ ᱠᱟᱱᱟ ᱵᱚᱱ, ᱟᱵᱚᱣᱟᱜ ᱥᱩᱠ ᱫᱩᱠ ᱵᱚᱱ ᱨᱚᱯᱚᱲ ᱠᱟᱱᱟ, ᱟᱵᱚᱨᱮᱱ ᱯᱟᱹᱦᱤᱞ ᱠᱚᱠᱚ, ᱦᱟᱯᱲᱟᱢ ᱠᱚᱵᱚᱱ ᱩᱭᱦᱟᱹᱨᱮᱫ ᱠᱚᱣᱟ, ᱟᱨ ᱚᱱᱟ ᱩᱭᱦᱟᱹᱨ ᱛᱟᱞᱟ ᱛᱮᱜᱮ ᱛᱮᱦᱮᱧ ᱟᱵᱚ ᱡᱚᱛᱚ ᱠᱤᱪᱷᱩ ᱵᱚᱱ ᱢᱤᱫ ᱫᱟᱲᱮᱭᱟᱜ ᱠᱟᱱᱟ᱾ ᱚᱱᱟᱛᱮ ᱟᱵᱚ ᱢᱤᱫᱴᱟᱝ ᱜᱮ ᱨᱟᱹᱲ ᱢᱮᱱᱟᱜ ᱠᱟᱫᱟ, ᱨᱚᱲ ᱢᱮᱱᱟᱜ ᱛᱟᱵᱚᱱᱟ᱾ ᱟᱵᱚᱣᱟᱜ ᱟᱹᱰᱤ ᱠᱤᱪᱷᱩ ᱵᱟᱲᱟᱭ ᱨᱮᱱᱟᱜ, ᱟᱵᱚᱣᱟᱜ ᱫᱷᱚᱨᱚᱢ ᱨᱮᱱᱟᱜ ᱵᱟᱲᱟᱭ ᱨᱮᱱᱟᱜ ᱢᱮᱱᱟᱜ ᱛᱟᱵᱚᱱᱟ᱾ ᱟᱵᱚ ᱚᱱᱟ ᱫᱷᱚᱨᱚᱢ ᱠᱚ ᱵᱟᱲᱟᱭ ᱦᱚᱪᱚ ᱠᱚ ᱦᱩᱭᱩᱜ ᱛᱟᱵᱚᱱᱟ᱾ ᱟᱵᱚᱨᱮᱱ ᱟᱭᱳ, ᱡᱟᱦᱟᱸ ᱠᱚ ᱵᱚᱭᱦᱟ ᱵᱩᱦᱤᱱ, ᱡᱟᱦᱟᱸ ᱠᱚ ᱟᱵᱚᱨᱮᱱ ᱟᱭᱳ ᱦᱚᱲ ᱠᱚ ᱵᱮᱥᱤ ᱠᱚ ᱫᱷᱚᱨᱚᱢ ᱪᱚᱨᱪᱟ ᱦᱩᱭᱩᱜ ᱛᱟᱵᱚᱱᱟ᱾ ᱱᱤᱛᱚᱜ ᱧᱮᱞᱚᱜᱚᱜ ᱠᱟᱱᱟ ᱟᱵᱚᱨᱮᱱ ᱟᱭᱳ ᱦᱚᱲ ᱠᱚ ᱫᱷᱚᱨᱚᱢ ᱪᱚᱨᱪᱟ ᱨᱮ ᱠᱚᱢᱛᱤ ᱠᱟᱱᱟ ᱠᱚ, ᱟᱠᱚᱣᱟᱜ ᱫᱷᱚᱨᱚᱢ ᱵᱟᱠᱚ ᱞᱟᱹᱭ ᱫᱟᱲᱮᱭᱟᱜ ᱠᱟᱱᱟ, ᱟᱠᱚ ᱪᱮᱠᱟ ᱠᱚ ᱯᱩᱡᱟᱹ ᱯᱟᱥᱟᱭᱟ ᱚᱱᱟ ᱠᱚ ᱠᱚᱢᱛᱤ ᱠᱟᱱᱟ, ᱵᱟᱵᱟ ᱦᱚᱲ ᱦᱚᱸᱠᱚ ᱠᱚᱢᱛᱤ ᱠᱟᱱᱟ᱾ ᱢᱮᱱᱠᱷᱟᱱ ᱟᱵᱚᱣᱟᱜ ᱫᱷᱚᱨᱚᱢ ᱫᱚ ᱟᱭᱳ ᱟᱨ ᱵᱟᱵᱟ ᱵᱟᱱᱟ ᱦᱚᱲ ᱪᱮᱛᱟᱱ ᱨᱮᱜᱮ ᱞᱟᱫᱮ ᱢᱮᱱᱟᱜ ᱟᱠᱟᱫᱟ᱾ ᱢᱮᱱᱠᱷᱟᱱ ᱛᱮᱦᱮᱧ ᱡᱩᱫᱤ ᱟᱵᱚ ᱵᱟᱵᱚᱱ ᱪᱚᱨᱪᱟᱭᱟ ᱟᱵᱚᱣᱟᱜ ᱫᱷᱚᱨᱚᱢ, ᱛᱮᱦᱮᱧ ᱡᱩᱫᱤ ᱟᱵᱚ ᱵᱟᱵᱚᱱ ᱠᱟᱹᱢᱤᱭᱟ ᱟᱵᱚᱣᱟᱜ ᱫᱷᱚᱨᱚᱢ ᱨᱮᱱᱟᱜ, ᱛᱟᱦᱞᱮ ᱚᱠᱚᱭ ᱠᱚ ᱠᱟᱹᱢᱤᱭᱟ? ᱮᱴᱟᱜ ᱦᱚᱯᱚᱱ ᱫᱚ ᱵᱟᱭ ᱠᱟᱹᱢᱤᱭᱟ᱾ ᱱᱤᱛᱚᱜ ᱟᱵᱚ ᱵᱚᱱ ᱵᱟᱲᱟᱭ ᱜᱮᱭᱟ, ᱟᱹᱰᱤ ᱟᱱᱟᱴ ᱛᱟᱞᱟᱛᱮ, ᱟᱹᱰᱤ ᱮᱴᱠᱮᱴᱚᱬᱮ ᱛᱟᱞᱟᱛᱮ ᱟᱵᱚ 2007 ᱥᱟᱞ ᱨᱮᱵᱚᱱ ᱮᱛᱚᱦᱚᱵ ᱞᱟᱜᱼᱟ᱾ ᱟᱨ ᱱᱤᱛ ᱚᱱᱟ ᱟᱵᱚ ᱟᱹᱰᱤ ᱟᱭᱢᱟ ᱱᱟᱭᱛᱮ ᱱᱟᱯᱟᱭ ᱛᱮ ᱵᱚᱱ ᱯᱟᱨᱚᱢ ᱟᱹᱜᱩ ᱟᱠᱟᱫᱼᱟ᱾ ᱛᱮᱦᱮᱧ ᱡᱟᱦᱟᱸ ᱟᱵᱚ ᱱᱚᱣᱟ ᱱᱚᱜᱼᱚᱭ 1 ᱢᱟᱜᱽ ᱨᱮ ᱱᱚᱰᱮ ᱡᱟᱢᱟᱞᱯᱩᱨ ᱨᱮᱵᱚᱱ ᱦᱤᱡᱩᱜ ᱠᱟᱱᱟ, ᱢᱤᱫ ᱵᱟᱨ ᱠᱟᱛᱷᱟ ᱵᱟᱝ ᱞᱟᱹᱭ ᱞᱮᱠᱷᱟᱱ ᱟᱵᱚ ᱠᱚ ᱛᱟᱞᱟᱨᱮ ᱟᱹᱰᱤ ᱠᱟᱛᱷᱟ ᱛᱟᱦᱮᱸ ᱜᱚᱫᱚᱜᱼᱟ᱾ ᱟᱵᱚ ᱫᱚ ᱟᱨ ᱢᱚᱬᱮ ᱜᱚᱴᱟᱝ ᱡᱟᱹᱛ ᱫᱷᱚᱨᱚᱢ ᱨᱮᱱ ᱦᱚᱲ ᱞᱮᱠᱟ ᱫᱚ ᱵᱟᱝ ᱠᱟᱱᱟ ᱵᱚᱱ᱾ ᱟᱵᱚ ᱫᱚ ᱠᱷᱮᱨᱣᱟᱞ ᱡᱟᱹᱛᱤ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ᱾ ᱢᱮᱱᱠᱷᱟᱱ ᱢᱩᱪᱟᱹᱫ ᱨᱮ ᱡᱚᱠᱷᱚᱱ ᱟᱵᱚᱣᱟᱜ ᱢᱮᱭᱟᱫ ᱪᱟᱵᱟᱜᱼᱟ, ᱵᱟ ᱩᱱᱤ ᱡᱟᱦᱟᱸᱭ ᱤᱫᱤ ᱛᱤᱱᱤᱡ, ᱩᱱᱤ ᱡᱩᱫᱤ ᱢᱚᱱᱮᱭᱟ ᱱᱩᱭ ᱫᱚ ᱱᱤᱛ ᱫᱚᱧ ᱤᱫᱤᱭᱮᱭᱟ, ᱩᱱ ᱥᱚᱢᱚᱭ ᱡᱚᱠᱷᱚᱱ ᱵᱚᱱ ᱤᱫᱤ ᱵᱚᱱᱟᱭ, ᱩᱱ ᱥᱚᱢᱚᱭ ᱟᱵᱚ ᱦᱟᱱᱟ ᱯᱩᱨᱤ ᱛᱮᱵᱚᱱ ᱪᱟᱞᱟᱜᱼᱟ, ᱱᱚᱣᱟ ᱯᱩᱨᱤ ᱠᱷᱚᱱ ᱦᱟᱱᱟ ᱯᱩᱨᱤ᱾ ᱚᱱᱟ ᱯᱩᱨᱤ ᱫᱚ ᱚᱠᱚᱭ ᱠᱚ ᱛᱟᱦᱮᱱᱟ? ᱚᱸᱰᱮ ᱫᱚ ᱵᱚᱸᱜᱟ ᱵᱩᱨᱩ ᱠᱚ ᱛᱟᱦᱮᱱᱟ᱾ ᱩᱱᱠᱩ ᱥᱟᱶᱛᱮ ᱟᱵᱚ ᱚᱸᱰᱮ ᱵᱚᱱ ᱢᱮᱥᱟᱣ ᱛᱟᱦᱮᱱᱟ᱾ ᱚᱱᱟ ᱠᱚᱨᱮ ᱵᱚᱸᱜᱟ, ᱟᱵᱚ ᱫᱚ ᱵᱚᱸᱜᱟ ᱠᱚ ᱩᱱ ᱫᱚᱵᱚᱱ ᱵᱚᱸᱜᱟᱜᱼᱟ᱾ ᱟᱫᱚ ᱡᱚᱠᱷᱚᱱ ᱵᱚᱱ ᱜᱩᱡᱩᱜᱼᱟ, ᱩᱱ ᱥᱚᱢᱚᱭ ᱟᱵᱚᱣᱟᱜ ᱡᱟᱝ ᱵᱟᱦᱟ ᱡᱟᱦᱟᱸ, ᱚᱱᱟ ᱡᱟᱝ ᱵᱟᱦᱟ ᱱᱚᱣᱟ ᱱᱚᱝᱠᱟᱱ ᱱᱚᱝᱠᱟᱱ ᱜᱷᱟᱴ ᱨᱮᱜᱮ ᱵᱚᱱ ᱵᱚᱦᱮᱞᱟ, ᱵᱚᱦᱮᱞ ᱦᱩᱭᱩᱜᱼᱟ᱾ ᱮᱵᱚᱝ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾